ᱪᱚᱞᱚ, ᱯᱤᱯᱟᱹ ᱞᱮ ᱜᱮᱫ ᱞᱟᱹᱜᱤᱫ, ᱱᱤᱛᱚᱜ ᱡᱚᱢ ᱞᱟᱹᱜᱤᱫ ᱞᱮ ᱜᱮᱫ ᱛᱟᱞᱮᱭᱟᱭ᱾ ᱮᱵᱟᱨᱮ ᱡᱚᱢᱟᱞᱮ ᱦᱟᱸᱜ ᱡᱚᱛᱚ ᱦᱚᱲ, ᱯᱤᱯᱟᱹ ᱡᱚᱢ ᱞᱟᱹᱜᱤᱫ ᱨᱮᱰᱤ ᱦᱮᱱᱟᱜ ᱟᱠᱟᱫ ᱞᱮᱭᱟ᱾ ᱠᱚᱭᱚᱜ ᱠᱟᱫᱟᱞᱮ ᱡᱚᱛᱚ ᱦᱚᱲ ᱜᱮ᱾ ᱱᱚᱛᱮ ᱱᱩᱭ ᱦᱚᱸ ᱴᱷᱚᱵᱤ ᱦᱚᱸ ᱠᱚᱭᱚᱜ ᱠᱟᱜ ᱜᱮᱭᱟᱭ᱾ ᱟᱨ ᱱᱚᱛᱮ ᱦᱟᱹᱱᱤ ᱢᱟᱹᱭ ᱦᱟᱱᱛᱮ ᱨᱮ ᱥᱟᱭᱠᱮᱞ ᱵᱷᱩᱲᱩᱡ ᱠᱟᱱ ᱛᱟᱭ ᱨᱮᱦᱚᱸ ᱦᱮᱡ ᱠᱟᱱᱟ ᱯᱤᱯᱟᱹ ᱡᱚᱢ ᱞᱟᱹᱜᱤᱫ᱾ ᱴᱷᱤᱠ ᱜᱮᱭᱟ, ᱠᱚᱭᱚᱜ ᱠᱟᱫᱟᱭ ᱩᱱᱤ ᱦᱚᱸ᱾ ᱟᱨ ᱱᱚᱛᱮ ᱨᱮ ᱱᱚᱜᱼᱚᱭ ᱜᱮᱫ ᱠᱮᱫ ᱛᱟᱞᱮᱭᱟ ᱦᱟᱸᱜ, ᱜᱮᱫᱚᱜ ᱠᱟᱱᱟ ᱯᱤᱯᱟᱹ ᱢᱚᱡᱽ ᱜᱮ᱾ ᱪᱮᱫ ᱞᱮᱠᱟ ᱢᱮᱱᱟᱜᱼᱟ ᱠᱩᱨᱤᱭᱟ? ᱡᱟᱝ ᱢᱮᱱᱟᱜᱼᱟ ᱥᱮ ᱵᱟᱹᱱᱩᱜᱼᱟ? ᱱᱚᱣᱟ ᱨᱮ ᱡᱟᱝ ᱵᱟᱹᱱᱩᱜᱼᱟ, ᱤ ᱵᱟᱵᱟ᱾ ᱪᱮᱫ ᱞᱮᱠᱟᱱ ᱯᱤᱯᱟᱹᱭᱟ? ᱢᱩᱥᱠᱤᱞ ᱜᱮᱢ ᱵᱩᱡᱷᱟᱹᱣ ᱠᱮᱭᱟ᱾ ᱢᱤᱫᱴᱮᱡ ᱦᱚᱸ ᱡᱟᱝ ᱵᱟᱹᱱᱩᱜ ᱫᱚ᱾ ᱚᱛ ᱨᱮ ᱟᱞᱚᱢ ᱵᱩᱡᱩᱨ ᱦᱚᱪᱚᱭᱟ, ᱦᱮᱸ? ᱦᱟᱹᱧ ᱠᱮ, ᱦᱟᱹᱧ ᱠᱮ, ᱦᱟᱹᱧ ᱫᱮ, ᱢᱚᱡᱽ ᱜᱮ᱾ ᱵᱟᱥ᱾ ᱱᱚᱣᱟᱴᱟᱜ ᱵᱚ ᱢᱟᱹᱨᱟ᱾ ᱞᱟᱦᱟ ᱛᱮᱱᱟᱜ ᱯᱤᱯᱟᱹ ᱪᱮᱫ ᱞᱮᱠᱟ ᱥᱤᱵᱤᱞ ᱠᱟᱱ ᱛᱟᱦᱮᱱᱟ, ᱜᱩᱸᱰᱨᱤ? ᱢᱚᱡᱽ ᱜᱮ, ᱢᱚᱡᱽ ᱜᱮ᱾ ᱢᱚᱡᱽ ᱜᱮ ᱥᱤᱵᱤᱞ ᱠᱟᱱ ᱛᱟᱦᱮᱱᱟ? ᱦᱮᱸ᱾ ᱚ ᱵᱟᱵᱟ, ᱴᱷᱤᱠ ᱜᱮᱭᱟ ᱛᱚᱵᱮ᱾ ᱱᱤᱭᱟᱹᱴᱟᱜ ᱥᱤᱵᱤᱞ ᱜᱮ ᱧᱮᱞᱚᱜ ᱠᱟᱱᱟ ᱥᱮ ᱵᱟᱝ? ᱦᱮᱸ᱾ ᱟᱪᱪᱷᱟ, ᱟᱪᱪᱷᱟ, ᱟᱪᱪᱷᱟ᱾ ᱟᱢ ᱥᱩᱪᱤᱛᱨᱟ? ᱚ᱾ ᱥᱩᱪᱤᱛᱨᱟ ᱢᱟᱭ ᱞᱟᱸᱫᱟᱭᱮᱫ ᱦᱚᱸ᱾ ᱴᱷᱤᱠ ᱜᱮᱭᱟ, ᱢᱟ ᱜᱮᱫ ᱢᱮ᱾ ᱢᱟᱹᱨ ᱟᱵᱚᱱ ᱦᱟᱸᱜ᱾ ᱛᱤᱱᱟᱹᱜ ᱦᱚᱲ ᱢᱮᱱᱟᱜ ᱠᱟᱜ ᱠᱚᱣᱟ, ᱩᱱᱟᱹᱜ ᱜᱟᱱ ᱜᱮᱫ ᱢᱮ᱾ ᱯᱤᱥ ᱵᱮᱱᱟᱣ ᱢᱮ ᱩᱱᱟᱹᱜ ᱜᱟᱱ ᱜᱮ᱾ ᱪᱷᱚᱵᱤ, ᱟᱢ ᱡᱚᱢ ᱜᱮᱭᱟ ᱛᱚ? ᱦᱳᱭ᱾ ᱟᱢ ᱡᱚᱢᱟ ᱟᱢ? ᱦᱮᱸ, ᱪᱷᱩᱴᱩ? ᱴᱷᱤᱠ ᱜᱮᱭᱟ, ᱴᱷᱤᱠ ᱜᱮᱭᱟ᱾ ᱟᱪᱪᱷᱟ, ᱴᱷᱤᱠ, ᱡᱚᱢᱟ᱾ ᱡᱚᱢᱟ᱾ ᱡᱚᱢᱟ, ᱡᱚᱢ ᱞᱮᱜᱟᱭᱟᱵᱚᱱ ᱱᱚᱣᱟ ᱤᱭᱟᱹ᱾ ᱦᱟᱱᱛᱮ ᱨᱮ ᱢᱮᱨᱚᱢ ᱮᱸᱜᱟ ᱦᱮᱱᱟᱭᱟ, ᱵᱟᱹᱵᱩ ᱢᱟᱭ ᱞᱟᱞᱦᱟᱜ ᱮ ᱱᱩᱭ ᱫᱚ ᱡᱟᱦᱟᱸ ᱞᱮᱠᱟ᱾ ᱢᱮᱨᱚᱢ ᱮᱸᱜᱟ ᱫᱚ᱾ ᱵᱟᱹᱵᱩ᱾ ᱵᱟᱹᱵᱩ ᱫᱚ ᱵᱟᱝ᱾ ᱢᱟᱹᱭ᱾ ᱢᱟᱹᱭ ᱠᱟᱱᱟᱭ, ᱢᱟᱹᱭ ᱠᱟᱱᱟᱭ᱾ ᱢᱟᱹᱭ ᱵᱤᱴᱤ᱾ ᱢᱟᱹᱭ ᱵᱤᱴᱤ᱾ ᱳ ᱵᱟᱵᱟ, ᱱᱤᱛᱚᱜ ᱫᱚ ᱱᱚᱜᱼᱚᱭ ᱤᱭᱟᱹ ᱦᱩᱭᱩᱜᱚᱜ ᱠᱟᱱᱟ᱾ ᱱᱚᱛᱮ ᱛᱚᱨᱦᱚᱫ ᱦᱚᱸ ᱢᱮᱱᱟᱭ ᱠᱟᱫᱮᱭᱟ ᱱᱚᱜᱼᱚᱭ᱾ ᱥᱟᱶᱛᱮ ᱴᱷᱩᱵᱤ᱾ ᱟᱨ ᱯᱤᱯᱟᱹ ᱜᱮ ᱵᱤᱞᱤ ᱜᱚᱫ ᱮᱫ ᱛᱟᱞᱮᱭᱟ ᱱᱩᱭ᱾ ᱞᱮᱢᱯᱟ ᱢᱮᱱᱟᱭ ᱜᱮᱫ ᱮᱫ ᱛᱟᱞᱮᱭᱟ᱾ ᱢᱚᱡᱽ ᱜᱮ ᱡᱚᱢ ᱟᱞᱮ ᱦᱟᱸᱜ ᱮᱵᱟᱨᱮ ᱫᱚ᱾ ᱯᱤᱯᱟᱹ ᱵᱤᱞᱤ ᱯᱳᱣᱟ ᱴᱚᱠ ᱴᱚᱠ ᱧᱮᱞᱚᱜ ᱠᱟᱱᱟ᱾ ᱩᱞᱤ ᱫᱟᱜ ᱠᱚ ᱡᱚᱨᱚᱜ ᱠᱟᱱᱟ ᱧᱮᱞᱛᱮ᱾ ᱛᱚ ᱴᱷᱤᱠ ᱜᱮᱭᱟ, ᱯᱚᱨᱮ ᱵᱚᱱ ᱧᱮᱞᱟ ᱦᱟᱸᱜ᱾ ᱯᱤᱯᱟᱹ ᱵᱤᱞᱤ ᱦᱤᱥᱟᱹᱵ ᱢᱮ, ᱛᱤᱱᱟᱹᱜ ᱢᱮᱱᱟᱜ ᱠᱟᱜ ᱠᱚᱣᱟ, ᱜᱮᱫ ᱢᱮ ᱰᱷᱮᱨ ᱧᱚᱜ, ᱤᱭᱟᱹ, ᱰᱚᱵᱚᱞ ᱰᱚᱵᱚᱞ ᱠᱟᱛᱮ ᱜᱮᱫ ᱠᱟᱢ, ᱰᱚᱵᱚᱞ ᱰᱚᱵᱚᱞ ᱠᱟᱛᱮ᱾ ᱦᱮᱸ, ᱛᱚ ᱚᱱᱟ ᱜᱮ ᱜᱮᱫ ᱠᱟᱢ ᱟᱨ ᱢᱤᱫ ᱫᱷᱟᱣ ᱠᱟᱛᱮ ᱛᱟᱞᱟ ᱛᱟᱞᱟ ᱛᱮ᱾ ᱦᱮᱸ, ᱡᱷᱟᱹᱞ ᱡᱷᱟᱹᱞ ᱨᱮᱦᱚᱸ ᱟᱨ ᱤᱭᱟᱹ ᱨᱮ, ᱜᱟᱸᱰᱮ ᱨᱮᱦᱚᱸ ᱡᱟᱦᱟᱸ ᱞᱮᱠᱟ ᱜᱮ ᱜᱮᱫ ᱢᱮ ᱢᱟ᱾ ᱦᱮᱸ, ᱜᱮᱫ ᱢᱮ ᱢᱟ᱾ ᱴᱷᱤᱠ ᱜᱮᱭᱟ᱾ ᱚ, ᱦᱟᱹᱱᱤ ᱢᱟ ᱥᱮ ᱦᱤᱡᱩᱜ ᱠᱟᱱᱟ, ᱱᱩᱭ ᱦᱚᱸ ᱯᱤᱯᱟᱹ ᱵᱤᱞᱤ ᱢᱟᱹᱨ ᱞᱟᱹᱜᱤᱫ, ᱩᱱᱤ ᱥᱟᱭᱠᱮᱞ ᱮ ᱫᱮᱡᱚᱜ ᱞᱟᱹᱜᱤᱫ ᱱᱩᱭ ᱢᱟᱛᱚ᱾ ᱦᱤᱡᱩᱜ ᱵᱮᱱ, ᱡᱚᱢ ᱠᱷᱟᱡ ᱵᱮᱱ ᱟᱵᱮᱱ ᱦᱚᱸ ᱯᱤᱯᱟᱹ ᱵᱤᱞᱤ᱾ ᱦᱳᱭ, ᱦᱳᱭ, ᱤᱱᱠᱟᱢ ᱜᱮᱫ ᱠᱟᱜ ᱨᱮᱦᱚᱸ ᱜᱮᱫ ᱫᱚᱦᱲᱟᱭ ᱢᱮ ᱚᱱᱠᱟ ᱜᱮ ᱰᱚᱵᱚᱞ ᱰᱚᱵᱚᱞ᱾ ᱵᱟᱥ, ᱟᱹᱰᱤ ᱥᱤᱵᱤᱞ ᱥᱤᱵᱤᱞ ᱧᱮᱞᱚᱜ ᱠᱟᱱ ᱨᱮ ᱜᱚᱣᱟ, ᱢᱟᱹᱨ ᱢᱟᱹᱨ ᱠᱚ ᱥᱚᱱᱚ ᱠᱟᱱ᱾ ᱧᱟᱢᱟ ᱛᱚ᱾ ᱯᱷᱳᱱᱤᱧ ᱡᱚᱢ ᱞᱮᱠᱷᱟᱡ ᱫᱚ ᱪᱟᱵᱟᱜᱼᱟ ᱛᱚ, ᱟᱵᱚ ᱵᱟᱵᱚᱱ ᱧᱮᱞᱚᱜᱼᱟ᱾ ᱛᱟᱦᱞᱮ ᱛᱚ ᱟᱨᱚ ᱯᱷᱮᱨ ᱦᱩᱭᱩᱜᱼᱟ, ᱵᱟᱝ ᱥᱮ? ᱦᱮᱸ᱾ ᱳ ᱵᱟᱵᱟ᱾ ᱪᱤᱠᱟᱹᱭᱮᱫ ᱠᱚᱣᱟᱹᱧ ᱦᱚᱲ ᱫᱚ? ᱦᱟᱹᱱᱤ ᱟᱨᱚ ᱡᱷᱟᱱᱩ ᱦᱤᱡᱩᱜ ᱠᱟᱱᱟᱭ᱾ ᱠᱚᱭᱚᱜ ᱠᱟᱜ ᱜᱮᱭᱟ ᱩᱱᱤ ᱦᱚᱸ᱾ ᱡᱚᱢ ᱠᱟᱛᱮ᱾ ᱟᱨᱚ ᱦᱟᱸᱜ ᱠᱚ ᱪᱤᱠᱟᱹ ᱱᱟᱠᱟᱜᱼᱟ᱾ ᱜᱮᱫ ᱢᱮ ᱚᱱᱟ ᱠᱤᱱ ᱦᱚᱸ ᱨᱟᱴ ᱯᱟᱴ ᱨᱟᱴ ᱯᱟᱴ, ᱮᱵᱟᱨᱮ ᱢᱟᱹᱨ ᱦᱩᱭᱩᱜᱼᱟ᱾ ᱪᱟᱠᱚᱢ, ᱪᱟᱠᱚᱢ᱾ ᱪᱤᱠᱟᱹᱜ ᱠᱟᱱᱟᱭ? ᱡᱚᱢ ᱥᱟᱱᱟᱧ ᱠᱟᱱᱟ ᱵᱟᱝ ᱤᱧ ᱦᱚᱸ᱾ ᱱᱤᱭᱟᱹᱴᱟᱜ ᱵᱷᱤᱰᱤᱭᱳ᱾ ᱮᱵᱟᱨᱮ ᱦᱟᱹᱴᱤᱧ ᱞᱟᱜᱟᱜᱼᱟ ᱯᱤᱯᱟᱹ ᱵᱤᱞᱤ, ᱢᱟᱹᱨ ᱞᱟᱜᱟᱜᱼᱟ᱾ ᱵᱟᱹᱭ ᱵᱟᱹᱭ ᱛᱮ ᱢᱟᱹᱨ ᱞᱟᱜᱟᱜᱼᱟ᱾ ᱪᱚᱞᱚ, ᱮᱢᱟ ᱠᱚ ᱢᱮ᱾ ᱡᱚᱛᱚ ᱦᱚᱲ ᱢᱟᱹᱨ ᱞᱟᱜᱟᱜᱼᱟ᱾ ᱢᱤᱫᱴᱮᱡ, ᱢᱤᱫᱴᱮᱡ ᱵᱟ᱾ ᱯᱤᱯᱟᱹ ᱵᱤᱞᱤ᱾ ᱢᱟ, ᱦᱟᱛᱟᱣ ᱯᱮ᱾ ᱢᱟ, ᱢᱟᱹᱨ ᱢᱮ, ᱱᱤᱭᱟᱹ ᱢᱟᱹᱨ ᱫᱟ᱾ ᱯᱤᱯᱟᱹ ᱵᱤᱞᱤ ᱞᱮ ᱢᱟᱹᱨ ᱞᱟᱹᱜᱤᱫ, ᱱᱚᱜᱼᱚᱭ ᱱᱩᱠᱩ ᱠᱚ ᱦᱤᱡᱩᱜ ᱠᱟᱱᱟ᱾ ᱟᱨ ᱡᱟᱦᱟᱸᱭ ᱠᱚ ᱯᱤᱯᱟᱹ ᱵᱤᱞᱤ ᱯᱮ ᱢᱟᱹᱨ ᱠᱷᱟᱡ ᱛᱚᱵᱮ ᱯᱤᱯᱟᱹ ᱵᱤᱞᱤ ᱞᱮ ᱡᱚᱢ ᱞᱟᱹᱜᱤᱫ, ᱨᱟᱴ ᱯᱟᱴ᱾ ᱩᱱᱠᱩ ᱠᱚ ᱯᱤᱯᱟᱹ ᱵᱤᱞᱤ ᱠᱚ ᱡᱚᱢᱟ᱾ ᱟᱵᱮᱱ ᱵᱮᱱ ᱡᱚᱢ ᱠᱷᱟᱡ ᱦᱤᱡᱩᱜ ᱵᱮᱱ᱾ ᱜᱩᱸᱰᱨᱤ ᱢᱟᱹᱨ ᱫᱟᱭ, ᱩᱱᱤ ᱥᱤᱲᱩᱵ ᱟᱛᱮ ᱢᱟᱹᱨ ᱫᱟᱭ᱾ ᱢᱟ, ᱦᱟᱛᱟᱣ ᱢᱤᱫᱴᱮᱡ, ᱢᱟ, ᱡᱟᱱᱩ, ᱢᱟᱹᱨ ᱠᱷᱟᱡ ᱫᱚ᱾ ᱦᱳᱭ, ᱩᱱᱤ ᱵᱟᱹᱵᱩ ᱮᱢᱟᱭ ᱢᱮ᱾ ᱯᱤᱯᱟᱹ ᱵᱤᱞᱤ, ᱟᱨ ᱦᱟᱹᱱᱤ ᱦᱚᱸ ᱢᱟᱹᱨ ᱠᱷᱟᱡ ᱦᱟᱹᱱᱤ᱾ ᱯᱤᱯᱟᱹ ᱵᱤᱞᱤ ᱡᱚᱢ ᱫᱟ ᱱᱤᱛᱚᱜ ᱫᱚ ᱨᱟᱴ ᱯᱟᱴ, ᱞᱟᱞᱦᱟᱣ ᱜᱮ ᱡᱚᱢᱮᱫ ᱛᱟᱞᱮᱭᱟᱠᱚ᱾ ᱱᱚᱣᱟᱴᱟᱜ ᱦᱚᱸ᱾ ᱟᱹᱰᱤ ᱥᱤᱵᱤᱞ ᱠᱟᱱᱟ? ᱦᱮᱸ᱾ ᱳ ᱵᱟᱵᱟ᱾ ᱛᱟᱦᱞᱮ ᱴᱷᱤᱠ ᱜᱮᱭᱟ᱾ ᱦᱟᱯᱮ ᱞᱟᱦᱟ ᱥᱮᱫ ᱠᱟᱛᱮ ᱠᱮᱢᱮᱨᱟ ᱠᱟᱛᱮᱧ ᱩᱫᱩᱜ ᱟᱯᱮ ᱠᱟᱱᱟ᱾ ᱜᱤᱛᱤᱞ ᱜᱤᱛᱤᱞ ᱮᱢ ᱢᱟᱹᱨ ᱫᱟ? ᱳ ᱵᱟᱵᱟ᱾ ᱟᱹᱰᱤ ᱥᱤᱵᱤᱞ ᱠᱟᱱᱟ᱾ ᱛᱚᱵᱮ ᱪᱮᱫ ᱞᱮᱠᱟ ᱪᱟᱴᱚᱜ ᱫᱟ ᱧᱮᱞ ᱞᱟᱹᱜᱤᱫ᱾ ᱱᱩᱭ ᱡᱚᱢ ᱫᱟ, ᱱᱩᱭ ᱦᱚᱸᱭ ᱡᱚᱢ ᱫᱟ ᱯᱤᱯᱟᱹ ᱵᱤᱞᱤ, ᱥᱤᱵᱤᱞ ᱜᱮ᱾ ᱱᱩᱭ ᱫᱚ ᱥᱩᱪᱤᱛᱨᱟ ᱟᱨ ᱜᱩᱸᱰᱨᱤ ᱠᱤᱱ ᱡᱚᱢ ᱫᱟ, ᱪᱟᱴᱚᱜ ᱛᱮ ᱟᱹᱰᱤ ᱡᱟᱹᱱᱤᱡ ᱥᱤᱵᱤᱞ ᱠᱟᱱᱟ, ᱵᱟᱝ ᱥᱮ? ᱡᱚᱛᱚ ᱠᱚ ᱥᱮ ᱦᱮᱲᱮᱢ ᱜᱮ ᱵᱩᱡᱩᱜ ᱠᱟᱱᱟ ᱥᱮ ᱦᱟᱲᱦᱟᱫ ᱜᱮ? ᱦᱮᱲᱮᱢ ᱜᱮ᱾ ᱳ ᱵᱟᱵᱟ, ᱦᱮᱲᱮᱢ ᱜᱮ᱾ ᱡᱚᱢ ᱠᱮᱫᱟ ᱵᱮᱱ? ᱦᱮᱸ, ᱦᱮᱸ, ᱪᱮᱫ ᱞᱮᱠᱟ ᱥᱤᱵᱤᱞ ᱠᱟᱱᱟ ᱪᱷᱳᱴᱩ? ᱟᱨ ᱴᱷᱟᱹᱵᱩ ᱟᱢ ᱭᱟ, ᱪᱮᱫ ᱞᱮᱠᱟ ᱥᱤᱵᱤᱞ ᱠᱟᱱᱟ ᱭᱟ? ᱢᱚᱡᱽ ᱜᱮ ᱥᱤᱵᱤᱞ ᱠᱟᱱᱟ᱾ ᱡᱷᱟᱨᱱᱟ, ᱱᱩᱭ ᱢᱟ ᱪᱟᱴᱚᱜ ᱛᱮ ᱢᱟᱹᱨᱟ, ᱪᱮᱫ ᱞᱮᱠᱟ ᱥᱤᱵᱤᱞ ᱠᱟᱱᱟ ᱡᱷᱟᱨᱱᱟ? ᱦᱮᱸ? ᱪᱮᱫ ᱞᱮᱠᱟ ᱥᱤᱵᱤᱞ ᱠᱟᱱᱟ?